ᱟᱨ ᱟᱹᱞᱤᱧ ᱢᱟᱱᱚᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ ᱛᱤᱠᱤᱱ ᱯᱨᱚᱛᱤᱱᱤᱫᱷᱤ ᱨᱩᱯ ᱛᱮ ᱟᱹᱞᱤᱧ ᱱᱚᱰᱮ ᱞᱤᱧ ᱥᱮᱴᱮᱨ ᱟᱠᱟᱱᱟ᱾ ᱱᱚᱣᱟ ᱢᱚᱧᱪ ᱨᱮ ᱫᱩᱲᱩᱵ ᱟᱠᱟᱱ ᱛᱮᱦᱮᱧ ᱢᱟᱨᱟᱝ ᱯᱮᱲᱟ ᱞᱮᱠᱟᱛᱮ ᱡᱷᱟᱲᱠᱷᱚᱸᱰ ᱥᱚᱨᱠᱟᱨ ᱨᱮᱱ ᱢᱚᱱᱛᱨᱤ ᱢᱟᱱᱚᱱᱤᱭᱚ ᱫᱤᱯᱚᱠ ᱵᱤᱨᱣᱟ ᱛᱤᱠᱤᱱ ᱟᱨ ᱢᱚᱧᱪ ᱨᱮᱠᱚ ᱫᱩᱲᱩᱵ ᱟᱠᱟᱱ All India Santhal Writers Association ᱨᱮᱱ ᱯᱟᱨᱥᱮᱛ ᱟᱨ ᱥᱚᱛᱨᱮᱛ, ᱥᱟᱱᱟᱢ ᱱᱮᱣᱛᱟ ᱯᱮᱲᱟ ᱠᱚ, ᱢᱟᱹᱱᱟᱱ ᱯᱮᱲᱟ ᱠᱚ, ᱱᱚᱰᱮ ᱯᱚᱛᱨᱚᱠᱟᱨ ᱵᱚᱱᱫᱷᱩ ᱠᱚ, ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱛᱮᱦᱮᱧ ᱟᱹᱰᱤ ᱟᱹᱰᱤ ᱞᱤᱧ ᱥᱟᱨᱦᱟᱣ ᱯᱮᱭᱟ All India Writers Association ᱨᱤᱱᱤᱡ ᱥᱟᱱᱟᱢ ᱯᱚᱫᱟᱫᱷᱤᱠᱟᱨᱤ ᱠᱚ, ᱡᱟᱦᱟᱸ ᱯᱩᱨᱟᱹ ᱤᱱᱰᱤᱭᱟ ᱥᱛᱚᱨ ᱛᱮ, ᱞᱮᱵᱮᱞ ᱛᱮ ᱱᱚᱣᱟ ᱯᱨᱳᱜᱨᱟᱢ ᱯᱮ ᱥᱟᱯᱲᱟᱣ ᱟᱠᱟᱫᱟ᱾ ᱥᱟᱹᱨᱤᱜᱮ ᱱᱚᱣᱟ ᱞᱟᱹᱜᱤᱫ ᱛᱮ ᱚᱨᱜᱟᱱᱟᱭᱡᱟᱨ ᱟᱹᱰᱤ ᱟᱹᱰᱤᱧ ᱥᱟᱨᱦᱟᱣ ᱯᱮᱭᱟ᱾ ᱛᱮᱦᱮᱧ ᱟᱵᱚᱣᱟᱜ ᱟᱹᱫᱤᱵᱟᱹᱥᱤ ᱥᱚᱢᱟᱡᱽ ᱨᱮᱱᱟᱜ, ᱥᱟᱱᱛᱟᱲ ᱥᱚᱢᱟᱡᱽ ᱨᱮᱱᱟᱜ ᱞᱤᱯᱤ ᱵᱷᱟᱥᱟ ᱱᱚᱣᱟ ᱯᱩᱨᱟᱹ ᱵᱷᱟᱨᱚᱛ ᱡᱟᱠᱟᱛ ᱨᱮ ᱯᱟᱥᱱᱟᱣ ᱞᱟᱹᱜᱤᱫ ᱡᱮ ᱚᱱᱚᱞᱤᱭᱟᱹ ᱠᱚᱯᱮ ᱪᱷᱩᱴᱟᱹᱣ ᱟᱠᱟᱱᱟ, ᱱᱚᱣᱟ ᱞᱟᱹᱜᱤᱫ ᱛᱮᱦᱚᱸ ᱟᱹᱞᱤᱧ ᱥᱟᱱᱟᱢ ᱚᱱᱚᱞᱤᱭᱟᱹ ᱠᱚᱜᱮᱧ ᱥᱟᱨᱦᱟᱣ ᱯᱮᱭᱟ᱾ ᱪᱤᱠᱟᱹᱛᱮ ᱟᱹᱫᱤᱵᱟᱹᱥᱤ ᱥᱟᱱᱛᱟᱲ ᱥᱚᱢᱟᱡᱽ ᱨᱮᱱᱟᱜ ᱱᱚᱣᱟ ᱟᱵᱚ ᱚᱞ ᱨᱮᱱᱟᱜ ᱚᱞ ᱤᱛᱤᱦᱟᱥ ᱜᱮ ᱵᱟᱭ ᱛᱟᱦᱮᱸ ᱠᱟᱱᱟ ᱞᱟᱦᱟ ᱛᱮᱫᱚ᱾ ᱥᱮᱫᱟᱭ ᱦᱟᱲᱟᱢ ᱜᱚᱲᱚᱢ ᱦᱟᱲᱟᱢ ᱠᱚᱴᱷᱮᱱ ᱟᱹᱞᱤᱧ ᱱᱚᱣᱟ ᱛᱷᱩᱯᱤ ᱞᱤᱧ ᱟᱸᱡᱚᱢᱮᱫ ᱛᱟᱦᱮᱸᱫ᱾ ᱟᱠᱚ ᱠᱚ ᱞᱟᱹᱭᱟ ᱟᱵᱚᱣᱟᱜ ᱞᱟᱦᱟᱱᱛᱤ ᱨᱮᱱᱟᱜ ᱠᱟᱛᱷᱟ, ᱱᱟᱜᱟᱢ ᱨᱮᱱᱟᱜ ᱠᱟᱛᱷᱟ ᱠᱟᱹᱦᱱᱤ ᱞᱮᱠᱟᱛᱮ ᱠᱚ ᱞᱟᱹᱭᱟ᱾ ᱢᱮᱱᱠᱷᱟᱱ ᱚᱱᱟ ᱫᱚ ᱦᱟᱢᱮᱥᱟ ᱞᱟᱹᱜᱤᱫ ᱫᱚ ᱵᱟᱭ ᱛᱟᱦᱮᱱᱟ᱾ ᱠᱟᱹᱦᱱᱤ ᱫᱚ ᱠᱟᱹᱦᱱᱤ ᱞᱮᱠᱟ ᱛᱮᱜᱮ ᱚᱱᱟ ᱫᱚ ᱪᱟᱵᱟᱜᱼᱟ᱾ ᱢᱮᱱᱠᱷᱟᱱ ᱛᱮᱦᱮᱧ ᱟᱵᱚᱣᱟᱜ ᱱᱟᱜᱟᱢ ᱨᱮᱱᱟᱜ ᱠᱟᱛᱷᱟ ᱠᱚ ᱟᱯᱮ ᱠᱚ ᱤᱫᱤ ᱠᱟᱛᱮ ᱡᱮ ᱚᱞ ᱠᱟᱛᱮ ᱟᱵᱚᱣᱟᱜ ᱱᱟᱜᱟᱢ ᱨᱮᱱᱟᱜ ᱤᱛᱤᱦᱟᱥ ᱵᱚ ᱚᱞ ᱮᱫᱟ, ᱟᱨ ᱱᱚᱣᱟ ᱫᱚ ᱟᱹᱰᱤ ᱨᱚᱠᱚᱢ ᱛᱮᱵᱚᱱ ᱚᱞ ᱮᱫᱟ᱾ ᱚᱠᱚᱭ ᱪᱚ ᱱᱟᱜᱟᱢ ᱨᱮᱱᱟᱜ ᱤᱛᱤᱦᱟᱥ ᱚᱞ ᱮᱫᱟᱭ, ᱚᱠᱚᱭ ᱪᱚ ᱟᱵᱚ ᱥᱚᱢᱟᱡᱽ ᱨᱮᱱᱟᱜ ᱟᱹᱨᱤᱪᱟᱹᱞᱤ ᱚᱞ ᱮᱫᱟᱭ, ᱚᱠᱚᱭ ᱪᱚ ᱰᱨᱟᱢᱟᱭ ᱚᱞ ᱮᱫᱟ, ᱚᱠᱚᱭ ᱪᱚ ᱥᱟᱱᱛᱟᱲᱤ ᱛᱮ ᱵᱮᱱᱟᱜ ᱯᱷᱤᱞᱢ ᱚᱱᱟᱭ ᱚᱞ ᱮᱫᱟ᱾ ᱢᱮᱱᱠᱷᱟᱱ ᱛᱮᱦᱮᱧ ᱱᱚᱣᱟ ᱜᱮ ᱟᱵᱚᱣᱟᱜ ᱯᱟᱦᱪᱟᱱ ᱥᱮ ᱩᱯᱨᱩᱢ ᱛᱟᱦᱮᱱᱟ᱾ ᱦᱤᱡᱩᱜ ᱠᱟᱱ ᱥᱚᱢᱚᱭ ᱨᱮ ᱱᱚᱣᱟ ᱚᱞ ᱤᱛᱤᱦᱟᱥ ᱜᱮ ᱟᱵᱚᱣᱟᱜ ᱡᱩᱜᱽ ᱡᱩᱜᱽ ᱛᱟᱦᱮᱱᱟ᱾ ᱟᱫᱚ ᱟᱹᱞᱤᱧ ᱛᱮᱦᱮᱧ ᱱᱚᱣᱟ ᱠᱚ ᱤᱫᱤ ᱠᱟᱛᱮ ᱟᱹᱞᱤᱧ ᱦᱚᱸ ᱟᱹᱰᱤ ᱞᱟᱦᱟᱛᱮ 92, 93 ᱠᱚᱨᱮ, ᱩᱱ ᱥᱚᱢᱚᱭ ᱠᱷᱚᱱ ᱜᱮ ᱟᱹᱞᱤᱧ ᱥᱚᱢᱟᱡᱽ ᱫᱚᱨᱚᱫᱤᱭᱟᱹ, ᱥᱚᱢᱟᱡᱽ ᱫᱩᱞᱟᱹᱲᱤᱭᱟᱹ, ᱪᱮᱫ ᱞᱮᱠᱟ ᱟᱵᱚᱣᱟᱜ ᱥᱚᱢᱟᱡᱽ ᱵᱟᱧᱪᱟᱜᱼᱟ, ᱚᱱᱟ ᱠᱚ ᱩᱭᱦᱟᱹᱨ ᱟᱹᱞᱤᱧᱟᱜ ᱛᱟᱦᱮᱸ ᱠᱟᱱᱟ᱾ ᱩᱱ ᱥᱚᱢᱚᱭ ᱟᱹᱞᱤᱧ ᱱᱚᱣᱟ ᱞᱮ ᱩᱭᱦᱟᱹᱨ ᱠᱮᱫᱟ ᱡᱮ ᱛᱮᱦᱮᱧ ᱟᱵᱚ ᱥᱟᱱᱛᱟᱞ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮ ᱥᱟᱱᱛᱟᱞ ᱠᱚᱣᱟᱜ ᱟᱵᱚᱣᱟᱜ ᱱᱟᱜᱟᱢ ᱨᱮᱱᱟᱜ ᱤᱛᱤᱦᱟᱥ ᱪᱮᱫ ᱞᱮᱠᱟᱨᱮ ᱵᱟᱧᱪᱟᱜᱼᱟ, ᱟᱹᱞᱤᱧᱟᱜ ᱵᱮᱠᱛᱤᱜᱚᱛ ᱩᱭᱦᱟᱹᱨ ᱛᱮ ᱟᱹᱞᱤᱧ ᱥᱟᱱᱛᱟᱞᱤ ᱛᱮ ᱥᱤᱱᱮᱢᱟ ᱞᱤᱧ ᱛᱮᱭᱟᱨ ᱞᱮᱫᱟ᱾ ᱟᱨ ᱚᱱᱟ ᱥᱤᱱᱮᱢᱟ ᱫᱚ ᱯᱩᱨᱟᱹ ᱯᱟᱨᱤᱵᱟᱨᱤᱠ ᱛᱟᱦᱮᱸ ᱠᱟᱱᱟ᱾ ᱟᱨ ᱚᱱᱟ ᱪᱮᱫ ᱞᱮᱠᱟᱨᱮ ᱟᱵᱚ ᱪᱷᱩᱛ ᱪᱷᱟᱹᱴᱭᱟᱹᱨ, ᱵᱟᱯᱞᱟ ᱵᱤᱦᱟ, ᱵᱟᱦᱟ, ᱥᱚᱦᱨᱟᱭ, ᱚᱱᱟ ᱥᱤᱱᱮᱢᱟ ᱨᱮᱞᱤᱧ ᱫᱚᱨᱥᱟᱣ ᱞᱮᱫᱟ᱾ ᱟᱨ ᱚᱱᱟ ᱥᱤᱱᱮᱢᱟ ᱫᱚ ᱟᱹᱞᱤᱧ ᱥᱮᱱᱥᱟᱨ ᱦᱚᱸᱞᱤᱧ ᱥᱮᱱᱥᱟᱨ ᱞᱮᱫᱟ ᱠᱟᱞᱠᱟᱛᱟ ᱠᱷᱚᱱ᱾ ᱟᱨ ᱟᱹᱞᱤᱧᱟᱜ ᱵᱮᱱᱟᱣ ᱥᱤᱱᱮᱢᱟ ᱠᱟᱨᱤᱵ ᱢᱚᱬᱮ ᱜᱚᱴᱮᱡ᱾ ᱟᱨ ᱩᱱ ᱥᱚᱢᱚᱭ ᱯᱩᱨᱟᱹ ᱩᱲᱤᱥᱥᱟ ᱨᱮ, ᱩᱲᱤᱥᱥᱟ ᱴᱚᱠᱤᱡᱽ ᱨᱮᱦᱚᱸ ᱪᱟᱞᱟᱣ ᱞᱮᱱ ᱛᱟᱹᱞᱤᱧᱟ, ᱡᱷᱟᱲᱠᱷᱚᱸᱰ ᱨᱮᱦᱚᱸ ᱪᱟᱞᱟᱣ ᱞᱮᱱ ᱛᱟᱹᱞᱤᱧᱟ, ᱥᱟᱱᱛᱷᱟᱞ ᱯᱟᱨᱜᱟᱱᱟ ᱨᱮ ᱪᱟᱞᱟᱣ ᱞᱮᱱᱟ, ᱵᱟᱝᱜᱟᱞ ᱨᱮᱦᱚᱸ ᱪᱟᱞᱟᱣ ᱞᱮᱱᱟ, ᱱᱮᱯᱟᱞ ᱨᱮᱦᱚᱸ ᱟᱹᱞᱤᱧᱟᱜ ᱥᱤᱱᱮᱢᱟ, ᱱᱮᱯᱟᱞ ᱯᱷᱮᱥᱴᱤᱵᱷᱟᱞ ᱦᱩᱭ ᱞᱮᱱᱟ, ᱥᱟᱱᱛᱟᱞᱤ ᱯᱷᱤᱞᱢ ᱯᱷᱮᱥᱴᱤᱵᱷᱟᱞ, ᱚᱱᱟ ᱯᱷᱮᱥᱴᱤᱵᱷᱟᱞ ᱨᱮᱦᱚᱸ ᱟᱹᱞᱤᱧᱟᱜ ᱱᱮᱯᱟᱞ ᱥᱚᱨᱠᱟᱨ ᱮ ᱮᱞᱟᱣ ᱞᱮᱫᱟ᱾ ᱟᱨ ᱱᱮᱯᱟᱞ ᱥᱚᱨᱠᱟᱨ ᱮ ᱢᱮᱛᱟᱜ ᱞᱤᱧᱟ, ᱱᱚᱣᱟ ᱯᱩᱛᱷᱤ ᱫᱚ ᱵᱟᱹᱜᱤᱭᱟᱜ ᱢᱮ ᱟᱨ ᱱᱚᱰᱮᱱᱟᱜ ᱱᱮᱯᱟᱞᱤ ᱵᱷᱟᱥᱟ ᱛᱮᱞᱮ ᱴᱨᱟᱱᱥᱞᱮᱴ ᱠᱟᱛᱮ ᱟᱞᱮ ᱦᱚᱸ ᱱᱚᱰᱮ ᱥᱤᱱᱮᱢᱟ ᱞᱮ ᱛᱮᱭᱟᱨ᱾ ᱠᱟᱨᱤᱵ ᱛᱩᱨᱩᱭ ᱜᱚᱴᱮᱡ ᱥᱟᱱᱛᱟᱞᱤ ᱯᱷᱤᱞᱢ ᱟᱹᱞᱤᱧ ᱥᱮᱱᱥᱟᱨ ᱦᱚᱪᱚ ᱠᱟᱜ ᱞᱤᱧᱟ᱾ ᱛᱚ ᱡᱟᱭᱦᱳᱠ, ᱛᱮᱦᱮᱧ ᱟᱹᱞᱤᱧᱟᱜ ᱩᱭᱦᱟᱹᱨ ᱱᱚᱣᱟ ᱠᱟᱱᱟ, ᱠᱚᱢ ᱥᱮ ᱠᱚᱢ ᱥᱤᱱᱮᱢᱟ ᱢᱟᱫᱽᱫᱷᱚᱢ ᱛᱮ ᱨᱮᱦᱚᱸ ᱱᱚᱣᱟ ᱥᱟᱱᱛᱟᱞ ᱥᱚᱢᱟᱡᱽ ᱨᱮᱱᱟᱜ ᱟᱹᱨᱤᱪᱟᱹᱞᱤ ᱵᱮᱵᱚᱥᱛᱷᱟ, ᱱᱚᱣᱟ ᱨᱮᱱᱟᱜ ᱱᱟᱜᱟᱢ ᱟᱹᱞᱤᱧ ᱵᱮᱱᱟᱣ ᱠᱟᱛᱮ ᱞᱤᱧ ᱫᱚᱦᱚᱭᱟ᱾ ᱱᱚᱣᱟ ᱟᱹᱞᱤᱧ ᱩᱭᱦᱟᱹᱨ ᱞᱟᱦᱟ ᱠᱷᱚᱱ ᱜᱮ ᱛᱟᱦᱮᱸ ᱠᱟᱱᱟ᱾ ᱢᱮᱱᱠᱷᱟᱱ ᱛᱮᱦᱮᱧ ᱟᱹᱞᱤᱧ ᱱᱚᱣᱟ ᱟᱹᱰᱤ ᱜᱚᱨᱚᱵᱽ ᱨᱮᱱᱟᱜ ᱠᱟᱛᱷᱟᱭ ᱨᱚᱲ ᱥᱟᱱᱟ ᱞᱤᱧᱟ᱾ ᱨᱟᱡᱽ ᱨᱤᱱ ᱢᱩᱠᱷᱭᱚᱢᱚᱱᱛᱨᱤ ᱦᱮᱢᱚᱱᱛ ᱥᱚᱨᱮᱱ ᱛᱟᱹᱠᱤᱱ ᱟᱹᱰᱤ ᱠᱚᱢ ᱥᱚᱢᱚᱭ ᱞᱟᱹᱜᱤᱫ, ᱠᱟᱨᱤᱵ 1.5 ᱢᱟᱹᱦᱱᱟᱹ ᱞᱟᱹᱜᱤᱫ ᱦᱟᱭᱟᱨ ᱮᱰᱩᱠᱮᱥᱚᱱ ᱨᱤᱱ ᱢᱚᱱᱛᱨᱤ ᱠᱤᱱ ᱛᱮᱭᱟᱨ ᱞᱤᱫᱤᱧᱟ᱾ ᱦᱟᱭᱟᱨ ᱮᱰᱩᱠᱮᱥᱚᱱ ᱢᱚᱛᱞᱚᱵ ᱠᱚᱞᱮᱡᱽ, ᱤᱭᱩᱱᱤᱵᱷᱟᱨᱥᱤᱴᱤ, ᱴᱮᱠᱱᱤᱠᱮᱞ ᱠᱚᱞᱮᱡᱽ, ᱚᱱᱟ ᱵᱤᱵᱷᱟᱜᱽ ᱨᱤᱱ ᱢᱚᱱᱛᱨᱤ ᱠᱤᱱ ᱛᱮᱭᱟᱨ ᱠᱤᱫᱤᱧᱟ᱾ ᱟᱨ ᱩᱱ ᱥᱚᱢᱚᱭ ᱜᱮ ᱟᱨᱚ ᱡᱚᱠᱷᱚᱱ ᱱᱚᱣᱟ ᱡᱤᱢᱢᱮᱵᱟᱨᱤ ᱠᱤᱱ ᱮᱢᱟᱜ ᱞᱤᱧᱟ, ᱛᱚ ᱪᱮᱫ ᱞᱮᱠᱟᱨᱮ ᱱᱚᱣᱟ ᱨᱟᱡᱽ ᱨᱮ ᱦᱟᱭᱟᱨ ᱮᱰᱩᱠᱮᱥᱚᱱ ᱨᱮᱱᱟᱜ ᱵᱮᱵᱚᱥᱛᱷᱟ ᱵᱮᱥ, ᱱᱚᱰᱮ ᱵᱮᱦᱛᱚᱨ ᱥᱤᱪᱪᱷᱟ ᱞᱟᱹᱜᱤᱫ ᱱᱚᱣᱟ ᱨᱟᱡᱽ ᱨᱮᱱᱟᱜ ᱥᱤᱪᱪᱷᱟ ᱵᱮᱵᱚᱥᱛᱷᱟ ᱥᱩᱫᱷᱟᱨ ᱞᱟᱹᱜᱤᱫ ᱟᱹᱞᱤᱧ ᱞᱤᱧ ᱠᱟᱹᱢᱤ ᱞᱤᱧ ᱮᱦᱚᱵ ᱠᱮᱫᱟ᱾ ᱟᱨ ᱡᱚᱛᱚ ᱠᱷᱚᱱ ᱞᱟᱦᱟᱛᱮ ᱟᱹᱞᱤᱧ ᱱᱚᱣᱟ ᱨᱟᱡᱽ ᱨᱮᱱᱟᱜ ᱠᱟᱹᱴᱤᱡ 30ᱴᱤ ᱰᱤᱜᱽᱨᱤ ᱠᱚᱞᱮᱡᱽ ᱟᱹᱞᱤᱧ ᱥᱣᱤᱠᱨᱤᱛᱤ ᱞᱤᱧ ᱮᱢ ᱠᱮᱫᱟ, ᱠᱮᱵᱤᱱᱮᱴ ᱨᱮ ᱯᱟᱥ ᱮᱱᱟ᱾ ᱟᱨ ᱚᱱᱟ ᱨᱮᱱᱟᱜ ᱠᱤᱪᱷᱩᱜᱟᱱ ᱯᱨᱚᱠᱷᱚᱸᱰ ᱨᱮ ᱠᱟᱹᱢᱤ ᱦᱚᱸ ᱮᱦᱚᱵ ᱮᱱᱟ᱾ ᱡᱟᱦᱟᱸ ᱞᱮᱠᱟ ᱱᱚᱣᱟ ᱯᱩᱨᱵᱤ ᱥᱤᱝᱵᱷᱩᱢ ᱡᱤᱞᱟᱹ ᱨᱮ ᱯᱚᱴᱠᱟ ᱨᱮ ᱰᱤᱜᱽᱨᱤ ᱠᱚᱞᱮᱡᱽ ᱞᱤᱧ ᱮᱢ ᱠᱮᱫᱟ, ᱪᱟᱹᱠᱩᱞᱤᱭᱟᱹ ᱨᱮ ᱰᱤᱜᱽᱨᱤ ᱠᱚᱞᱮᱡᱽ ᱞᱤᱧ ᱮᱢ ᱠᱮᱫᱟ, ᱵᱟᱲᱦᱟᱜᱩᱲᱟ ᱨᱮ ᱰᱤᱜᱽᱨᱤ ᱠᱚᱞᱮᱡᱽ ᱞᱤᱧ ᱮᱢ ᱠᱮᱫᱟ, ᱢᱩᱥᱟᱵᱚᱱᱤ ᱨᱮ ᱰᱤᱜᱽᱨᱤ ᱠᱚᱞᱮᱡᱽ ᱞᱤᱧ ᱮᱢ ᱠᱮᱫᱟ, ᱢᱩᱥᱟᱵᱚᱱᱤ ᱨᱮ ᱤᱧᱡᱤᱱᱤᱭᱟᱨ ᱠᱚᱞᱮᱡᱽ ᱦᱚᱸᱞᱤᱧ ᱮᱢ ᱠᱮᱫᱟ, ᱟᱨ ᱯᱚᱱᱰᱤᱛ ᱨᱚᱜᱷᱩᱱᱟᱛᱷ ᱢᱩᱨᱢᱩ ᱡᱚᱱᱡᱟᱛᱤ ᱵᱤᱥᱣᱚᱵᱤᱫᱽᱫᱟᱞᱚᱭ, ᱱᱚᱣᱟ ᱨᱮᱱᱟᱜ ᱯᱨᱚᱯᱳᱡᱽ ᱥᱚᱨᱠᱟᱨ ᱴᱷᱮᱱ ᱞᱤᱧ ᱫᱚᱦᱚ ᱠᱮᱫᱟ, ᱵᱤᱫᱷᱟᱱ ᱥᱚᱵᱷᱟ ᱨᱮᱞᱤᱧ ᱫᱚᱦᱚ ᱠᱮᱫᱟ, ᱵᱤᱫᱷᱟᱱ ᱥᱚᱵᱷᱟ ᱨᱮ ᱯᱟᱨᱤᱛ ᱮᱱᱟ, ᱠᱮᱵᱤᱱᱮᱴ ᱨᱮᱦᱚᱸ ᱯᱟᱨᱤᱛ ᱮᱱᱟ᱾ ᱟᱨ ᱚᱱᱟ ᱨᱮᱱᱟᱜ ᱢᱚᱠᱟ ᱟᱹᱞᱤᱧ ᱡᱚᱠᱷᱚᱱ ᱦᱟᱭᱟᱨ ᱮᱰᱩᱠᱮᱥᱚᱱ ᱢᱚᱱᱛᱨᱤ ᱞᱤᱧ ᱛᱮᱭᱟᱨ ᱮᱱᱟ, ᱚᱱᱟ ᱨᱮᱱᱟᱜ ᱥᱩᱡᱳᱜᱽ ᱞᱤᱧ ᱧᱟᱢ ᱠᱮᱫᱟ ᱯᱚᱫᱽ ᱥᱤᱨᱡᱚᱱ ᱨᱮᱱᱟᱜ᱾ ᱟᱨ ᱟᱹᱞᱤᱧ ᱯᱚᱫᱽ ᱦᱚᱸᱞᱤᱧ ᱥᱤᱨᱡᱚᱱ ᱠᱮᱫᱟ, ᱠᱟᱨᱤᱵ 75 ᱴᱤ ᱯᱨᱚᱯᱷᱮᱥᱚᱨ ᱵᱟᱦᱟᱞᱤ ᱨᱮᱱᱟᱜ ᱯᱚᱫᱽ ᱞᱤᱧ ᱥᱤᱨᱡᱚᱱ ᱠᱮᱫᱟ, ᱛᱷᱟᱨᱰ ᱜᱨᱮᱰ, ᱯᱷᱳᱨᱛᱷ ᱜᱨᱮᱰ ᱨᱮᱱᱟᱜ ᱯᱚᱫᱽ ᱦᱚᱸᱞᱤᱧ ᱥᱤᱨᱡᱚᱱ ᱠᱮᱫᱟ᱾ ᱤᱭᱩᱱᱤᱵᱷᱟᱨᱥᱤᱴᱤ ᱚᱠᱟᱨᱮ ᱛᱮᱭᱟᱨᱚᱜᱼᱟ, ᱚᱱᱟ ᱨᱮᱱᱟᱜ ᱟᱦᱟᱨᱛᱟ ᱢᱮᱱᱟᱜᱼᱟ, ᱠᱚᱢ ᱥᱮ ᱠᱚᱢ 25 ᱮᱠᱚᱲ ᱦᱟᱥᱟ ᱫᱚᱨᱠᱟᱨᱚᱜᱼᱟ᱾ ᱟᱨ ᱚᱱᱟ 25 ᱮᱠᱚᱲ ᱦᱟᱥᱟ ᱟᱹᱞᱤᱧ ᱜᱷᱟᱴᱥᱤᱞᱟᱹ ᱵᱤᱫᱷᱟᱱ ᱥᱚᱵᱷᱟ ᱨᱮᱜᱮ ᱞᱤᱧ ᱧᱟᱢ ᱠᱮᱫᱟᱞᱤᱧ, ᱜᱟᱨᱩᱰᱤ ᱥᱛᱷᱤᱛ ᱦᱮᱸᱫᱟᱡᱩᱲᱤ ᱨᱮ᱾ ᱟᱨ ᱚᱱᱟ ᱯᱨᱚᱯᱳᱡᱟᱞ ᱜᱨᱟᱢ ᱥᱚᱵᱷᱟ ᱠᱟᱛᱮ ᱟᱹᱞᱤᱧ ᱥᱚᱨᱠᱟᱨ ᱞᱤᱧ ᱡᱚᱢᱟ ᱫᱮᱭᱟ᱾ ᱥᱚᱨᱠᱟᱨ ᱚᱱᱟ 25 ᱮᱠᱚᱲ ᱨᱮ 14 ᱮᱠᱚᱲ ᱦᱟᱥᱟ ᱫᱚ ᱯᱚᱱᱰᱤᱛ ᱨᱚᱜᱷᱩᱱᱟᱛᱷ ᱢᱩᱨᱢᱩ ᱡᱚᱱᱡᱟᱛᱤ ᱵᱤᱥᱣᱚᱵᱤᱫᱽᱫᱟᱞᱚᱭ ᱞᱟᱹᱜᱤᱫ 14 ᱮᱠᱚᱲ ᱦᱟᱥᱟ ᱫᱚ ᱱᱚᱣᱟ ᱤᱭᱩᱱᱤᱵᱷᱟᱨᱥᱤᱴᱤ ᱧᱩᱛᱩᱢ ᱛᱮ ᱮᱞᱚᱴᱢᱮᱱᱴ ᱦᱩᱭ ᱮᱱᱟ᱾ ᱟᱨ 21 ᱮᱠᱚᱲ ᱦᱟᱥᱟ ᱚᱸᱰᱮ ᱜᱮ ᱦᱮᱱᱟᱜ, ᱥᱩᱨ ᱨᱮᱜᱮ ᱦᱮᱱᱟᱜ᱾ ᱚᱱᱟ ᱫᱚ ᱞᱟᱦᱟᱛᱮ ᱨᱚᱜᱷᱩᱣᱚᱨ ᱥᱚᱨᱠᱟᱨᱟᱜ ᱠᱟᱨᱡᱽᱠᱟᱞ ᱨᱮ ᱯᱩᱨᱟᱹ ᱨᱟᱡᱽ ᱨᱮᱱᱟᱜ ᱡᱟᱦᱟᱸ ᱛᱤᱱᱟᱹᱜ ᱥᱚᱨᱠᱟᱨᱤ ᱜᱮᱨ ᱢᱚᱡᱨᱩ ᱦᱟᱥᱟ ᱛᱟᱦᱮᱸ ᱠᱟᱱᱟ, 23 ᱞᱟᱠᱷ ᱮᱠᱚᱲ ᱦᱟᱥᱟ ᱨᱚᱜᱷᱩᱣᱚᱨ ᱥᱚᱨᱠᱟᱨ ᱵᱷᱩᱢᱤ ᱵᱮᱝᱠ ᱨᱮ ᱮᱢ ᱠᱮᱫᱟᱭ᱾ ᱟᱨ ᱵᱷᱩᱢᱤ ᱵᱮᱝᱠ ᱢᱟᱫᱽᱫᱷᱚᱢ ᱛᱮ ᱡᱟᱭᱰᱟ ᱟᱨ ᱵᱤᱵᱷᱤᱱ ᱢᱟᱨᱟᱝ ᱢᱟᱨᱟᱝ ᱠᱳᱢᱯᱟᱱᱤ ᱠᱚ ᱮᱢ ᱞᱟᱹᱜᱤᱫ ᱚᱱᱟ ᱫᱚ ᱵᱷᱩᱢᱤ ᱵᱮᱝᱠ ᱮᱢᱟᱫ ᱫᱮᱭᱟ᱾ ᱟᱨ ᱡᱟᱦᱟᱸ ᱱᱚᱰᱮ ᱩᱫᱽᱫᱳᱜᱽ ᱞᱟᱹᱜᱤᱫ ᱵᱷᱩᱢᱤ ᱵᱮᱝᱠ ᱮᱢᱟᱫ ᱫᱮᱭᱟ, ᱟᱨ ᱩᱫᱽᱫᱳᱜᱽ ᱠᱷᱩᱞᱟᱹᱣ ᱞᱟᱹᱜᱤᱫ ᱵᱤᱫᱮᱥ ᱯᱩᱨᱟᱹ ᱥᱚᱨᱠᱟᱨ ᱥᱮᱱ ᱞᱮᱱᱟ᱾ ᱨᱚᱜᱷᱩᱣᱚᱨ ᱥᱚᱨᱠᱟᱨ ᱯᱩᱨᱟᱹ ᱴᱤᱢ ᱪᱟᱞᱟᱣ ᱮᱱᱟ, ᱱᱮᱣᱛᱟ ᱠᱮᱫ ᱠᱚᱣᱟᱭ ᱡᱮ ᱦᱤᱡᱩᱜ ᱯᱮ ᱡᱷᱟᱲᱠᱷᱚᱸᱰ ᱨᱮ, ᱦᱟᱥᱟᱧ ᱮᱢᱟ ᱯᱮ, ᱠᱳᱢᱯᱟᱱᱤ ᱠᱷᱩᱞᱟᱹᱣ ᱯᱮ᱾ ᱢᱮᱱᱠᱷᱟᱱ ᱯᱩᱸᱡᱤᱯᱟᱹᱛᱤ ᱠᱚ ᱯᱟᱱᱛᱮ ᱞᱟᱹᱜᱤᱫ ᱛᱮ ᱡᱟᱦᱟᱸ ᱛᱤᱱᱟᱹᱜ ᱦᱟᱣᱟᱭ ᱡᱟᱦᱟᱡᱽ ᱨᱮ ᱥᱩᱱᱩᱢ ᱡᱟᱞᱟᱣ ᱮᱱᱟ, ᱠᱷᱚᱨᱪᱟᱭᱮᱱᱟ, ᱚᱱᱟ ᱯᱩᱭᱥᱟᱹ ᱛᱮᱜᱮ ᱱᱚᱰᱮ ᱡᱷᱟᱲᱠᱷᱚᱸᱰ ᱨᱮ ᱵᱟᱨᱭᱟ ᱯᱮᱭᱟ ᱢᱟᱨᱟᱝ ᱢᱟᱨᱟᱝ ᱩᱫᱽᱫᱳᱜᱽ ᱛᱮᱭᱟᱨ ᱠᱚᱜᱼᱟ ᱦᱩᱱᱟᱹᱝ᱾ ᱟᱹᱞᱤᱧ ᱱᱚᱣᱟ ᱜᱮ ᱨᱚᱲ ᱥᱟᱱᱟ ᱞᱤᱧᱟ ᱛᱮᱦᱮᱧ, ᱡᱮ ᱛᱮᱦᱮᱧ ᱱᱚᱣᱟ ᱨᱟᱡᱽ ᱨᱮ ᱟᱵᱚᱣᱟᱜ ᱠᱷᱟᱱᱤᱡᱽ ᱥᱚᱢᱯᱚᱫᱟ ᱱᱚᱣᱟ ᱨᱟᱡᱽ ᱨᱮ ᱯᱮᱨᱮᱡ ᱟᱠᱟᱱᱟ᱾ ᱥᱚᱱᱟ ᱢᱮᱱᱟᱜᱼᱟ, ᱛᱟᱸᱵᱟ ᱢᱮᱱᱟᱜᱼᱟ, ᱟᱵᱨᱟᱠ ᱢᱮᱱᱟᱜᱼᱟ, ᱤᱭᱩᱨᱮᱱᱤᱭᱟᱢ ᱢᱮᱱᱟᱜᱼᱟ, ᱠᱚᱭᱞᱟ ᱢᱮᱱᱟᱜᱼᱟ᱾ ᱢᱮᱱᱠᱷᱟᱱ ᱟᱵᱚᱣᱟᱜ ᱱᱚᱰᱮᱱᱟᱜ ᱞᱤᱴᱟᱨᱮᱥᱤ, ᱥᱟᱠᱷᱚᱨᱛᱟ ᱫᱚ ᱟᱹᱰᱤ ᱛᱟᱭᱚᱢ ᱨᱮ ᱢᱮᱱᱟᱜᱼᱟ᱾ ᱯᱩᱨᱟᱹ ᱵᱷᱟᱨᱚᱛ ᱡᱟᱠᱟᱛ ᱨᱮ ᱛᱮᱦᱮᱧ ᱠᱮᱨᱚᱞ ᱨᱮᱱᱟᱜ ᱞᱤᱴᱟᱨᱮᱥᱤ 100% ᱢᱮᱱᱟᱜᱼᱟ᱾ ᱟᱨ ᱟᱵᱚ ᱚᱱᱟ ᱡᱷᱟᱲᱠᱷᱚᱸᱰ ᱨᱮᱱᱟᱜ ᱞᱤᱴᱟᱨᱮᱥᱤ ᱫᱚ ᱠᱟᱨᱤᱵ 2011 ᱨᱮᱭᱟᱜ ᱡᱚᱱᱜᱚᱱᱱᱟ ᱨᱮ ᱟᱹᱞᱤᱧ ᱩᱭᱦᱟᱹᱨ ᱮᱫᱟ, ᱡᱟᱦᱟᱸ ᱞᱮᱠᱟ ᱨᱮᱠᱚᱨᱰ ᱚᱱᱩᱥᱟᱨ 72 ᱭᱟ 73% ᱞᱤᱴᱟᱨᱮᱥᱤ ᱢᱮᱱᱟᱜᱼᱟ, ᱵᱟᱫ ᱵᱟᱹᱠᱤ ᱫᱚ ᱤᱞᱤᱴᱟᱨᱮᱥᱤ ᱢᱮᱱᱟᱜᱼᱟ, ᱥᱤᱪᱪᱷᱤᱛ ᱢᱮᱱᱟᱜ ᱵᱚᱱᱟ᱾ ᱛᱚ ᱡᱚᱠᱷᱚᱱ ᱜᱮ ᱟᱹᱞᱤᱧ ᱱᱚᱰᱮ ᱩᱪᱪ ᱥᱤᱪᱪᱷᱟ ᱨᱮᱱᱟᱜ ᱡᱤᱢᱢᱮᱵᱟᱨᱤ ᱨᱟᱡᱽ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱮᱢᱟᱫ ᱞᱤᱧᱟᱭ, ᱚᱱᱟ ᱞᱟᱹᱜᱤᱫ ᱛᱮᱜᱮ ᱟᱹᱞᱤᱧ ᱱᱚᱰᱮ ᱤᱭᱩᱱᱤᱵᱷᱟᱨᱥᱤᱴᱤ, ᱰᱤᱜᱽᱨᱤ ᱠᱚᱞᱮᱡᱽ, ᱤᱧᱡᱤᱱᱤᱭᱟᱨ ᱠᱚᱞᱮᱡᱽ ᱟᱹᱞᱤᱧ ᱨᱟᱡᱽ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱛᱤᱠᱤᱱᱟᱜ ᱫᱤᱥᱟ ᱱᱤᱨᱫᱮᱥ ᱛᱮᱜᱮ, ᱩᱱᱠᱤᱱᱟᱜ ᱨᱟᱭ ᱥᱟᱞᱦᱟ ᱛᱮᱜᱮ, ᱟᱨ ᱩᱱᱠᱤᱱ ᱦᱟᱢᱮᱥᱟ ᱱᱚᱣᱟ ᱠᱟᱛᱷᱟ ᱠᱤᱱ ᱢᱮᱛᱟ ᱞᱤᱧᱟ, "ᱨᱟᱢᱫᱟᱥ ᱵᱟᱹᱵᱩ, ᱛᱮᱦᱮᱧ ᱟᱵᱚ ᱡᱚᱛᱚᱠᱷᱚᱱ ᱯᱚᱨᱡᱚᱱᱛᱚ ᱱᱚᱣᱟ ᱨᱟᱡᱽ ᱨᱮ ᱟᱵᱚ ᱦᱚᱲ ᱵᱟᱵᱚ ᱥᱤᱪᱪᱷᱤᱛ ᱠᱚᱣᱟ, ᱨᱟᱡᱽ ᱨᱮᱱᱟᱜ ᱥᱚᱢᱯᱩᱨᱱ ᱵᱤᱠᱟᱥ ᱨᱮᱱᱟᱜ ᱠᱩᱠᱢᱩ ᱫᱚ ᱟᱫᱷᱩᱨᱟ ᱜᱮ ᱛᱟᱦᱮᱱᱟ᱾" ᱟᱨ ᱠᱟᱹᱢᱤ ᱞᱤᱧ ᱮᱦᱚᱵ ᱠᱮᱫᱟ᱾ ᱚᱱᱟ 1.5 ᱢᱟᱹᱦᱱᱟᱹ ᱵᱷᱤᱛᱤᱨ ᱨᱮ ᱟᱹᱰᱤ ᱜᱟᱱ ᱱᱚᱝᱠᱟ ᱞᱤᱧ ᱠᱟᱹᱢᱤ ᱠᱟᱱᱟ᱾ ᱱᱚᱣᱟ ᱡᱮᱢᱚᱱ LBS college ᱟᱹᱞᱤᱧᱟᱜ ᱦᱟᱛ ᱨᱮ ᱛᱟᱦᱮᱸ ᱠᱟᱱᱟ, ᱱᱚᱰᱮ ᱵᱤᱮᱰ ᱨᱮᱱᱟᱜ ᱯᱟᱲᱦᱟᱭ ᱵᱟᱭ ᱦᱩᱭᱩᱜ ᱠᱟᱱ ᱛᱟᱦᱮᱸᱫ᱾ ᱟᱹᱞᱤᱧ ᱵᱤᱵᱷᱟᱜᱽ ᱨᱤᱱ ᱥᱚᱪᱤᱵᱽ ᱞᱤᱧ ᱢᱮᱛᱟ ᱫᱮᱭᱟ, "ये जो हमारा पूरा ट्राइबल क्षेत्र है, कोऑपरेटिव कॉलेज में आप बीएड है, अच्छी बात है, लेकिन यहाँ बीएड को आप जो वंचित करके रखे हैं, निश्चित रूप से हमारा इस क्षेत्र के शोषित पीड़ित जनता, गरीब गुरबा, जो यहाँ का मजदूर किसान है, उनका बेटा बेटी सीधी तौर पर सरकार का साथ जुड़ने का, सरकार का साथ नौकरी लेने का एक ही सहज उपाय है और टीचर बन करके सरकार का नौकरी कर पाएगा।" ᱟᱫᱚ LBS ᱨᱮᱦᱚᱸ ᱟᱹᱞᱤᱧ ᱵᱤᱮᱰ ᱞᱤᱧ ᱤᱭᱟᱹ ᱠᱮᱫᱟ᱾ ᱜᱷᱟᱴᱥᱤᱞᱟᱹ ᱟᱹᱞᱤᱧᱟᱜ ᱵᱤᱫᱷᱟᱱ ᱥᱚᱵᱷᱟ ᱨᱮ ᱵᱤᱮᱰ ᱵᱟᱭ ᱛᱟᱦᱮᱸ ᱠᱟᱱᱟ, ᱱᱚᱣᱟ ᱦᱚᱸ ᱵᱤᱮᱰ ᱠᱤᱡᱤᱭᱮ᱾ ᱛᱚ ᱚᱸᱰᱮ ᱦᱚᱸ ᱟᱹᱞᱤᱧ ᱵᱤᱮᱰ ᱞᱤᱧ ᱮᱛᱚᱦᱚᱵ ᱠᱮᱫᱟ, ᱱᱤᱭᱟᱹ 2025 ᱠᱷᱚᱱ ᱵᱤᱮᱰ ᱮᱦᱚᱵ᱾ ᱜᱷᱟᱴᱥᱤᱞᱟᱹ ᱠᱚᱞᱮᱡᱽ ᱨᱮ ᱢᱚᱦᱤᱞᱟ ᱠᱚ ᱦᱳᱥᱴᱮᱞ ᱵᱟᱭ ᱛᱟᱦᱮᱸ ᱠᱟᱱᱟ᱾ ᱟᱹᱞᱤᱧ विभाग ᱞᱤᱧ ᱢᱮᱛᱟ ᱫᱮᱭᱟ, "घाटशिला को ऐसे बनाइए जो रेनोवेशन पूरा ये में कि कम से कम यहाँ पर हमारा 17 से 18 हजार छात्र छात्राएं इस कॉलेज में ज्ञान प्राप्त कर रहे हैं, शिक्षा ग्रहण कर रहे हैं, रहने के लिए हॉस्टल नहीं है।" ᱟᱫᱚ ᱟᱹᱞᱤᱧ ᱚᱸᱰᱮ 300 ᱪᱷᱟᱛᱨᱟ, 300 ᱵᱟᱞᱚᱠ ᱟᱨ 300 ᱵᱟᱞᱤᱠᱟ ᱟᱞᱟᱜᱽ ᱟᱞᱟᱜᱽ 600 ᱠᱟ ᱦᱳᱥᱴᱮᱞ ᱵᱟᱱᱟᱣ ᱨᱮᱱᱟᱝ ᱟᱨ ᱚᱸᱰᱮ ᱟᱹᱰᱤ ᱢᱟᱨᱟᱝ ᱢᱤᱫᱴᱤᱡ ᱵᱤᱞᱰᱤᱝ ᱡᱤᱥᱮᱛᱮ ᱚᱸᱰᱮ ᱠᱟᱢᱨᱟ ᱠᱚᱢ ᱜᱮᱭᱟ, ᱚᱱᱟ ᱨᱮᱱᱟᱝ ᱠᱟᱨᱤᱵ 253 ᱠᱟᱨᱳᱲ ᱴᱟᱠᱟ ᱨᱮᱱᱟᱝ ᱨᱮᱱᱳᱵᱷᱮᱥᱚᱱ ᱨᱮᱱᱟᱝ ᱟᱹᱞᱤᱧ ᱥᱣᱤᱠᱨᱤᱛᱤ ᱞᱤᱧ ᱧᱟᱢ ᱠᱮᱫᱟ᱾ LBSM college ᱨᱮᱦᱚᱸ ᱠᱟᱨᱤᱵ 300, 325 ᱠᱟᱨᱳᱲ ᱨᱮᱱᱟᱜ ᱱᱚᱣᱟ ᱮᱠᱥᱴᱮᱱᱥᱚᱱ ᱞᱟᱹᱜᱤᱫ ᱱᱚᱣᱟ ᱨᱮ ᱥᱣᱤᱠᱨᱤᱛᱤ ᱞᱤᱧ ᱧᱟᱢ ᱠᱮᱫᱟ ᱟᱹᱞᱤᱧ᱾